ᱥᱟᱣᱩᱛᱷ ᱤᱥᱴ ᱮᱥᱤᱭᱟ ᱨᱮᱭᱟᱜ ᱢᱟᱫ ᱫᱚ ᱟᱹᱰᱤ ᱢᱚᱴᱟ ᱜᱮ ᱛᱟᱦᱮᱱᱟ᱾ ᱟᱨ ᱚᱸᱰᱮ ᱢᱤᱫᱴᱟᱝ ᱠᱳᱠᱳᱱᱟᱴ ᱤᱧ ᱧᱮᱞ ᱠᱮᱜᱼᱟ, ᱱᱟᱨᱤᱭᱮᱞ ᱩᱱᱟᱹᱜ ᱢᱟᱨᱟᱝ ᱢᱟᱨᱟᱝ ᱯᱷᱩᱴᱵᱚᱞ ᱞᱮᱠᱟ᱾ ᱟᱨ ᱤᱧ ᱥᱟᱢᱟᱝ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮᱱᱟᱜ ᱥᱤ ᱵᱤᱪ ᱠᱟᱱᱟ, ᱯᱩᱨᱟᱹ ᱞᱤᱞ ᱜᱮᱭᱟ᱾ ᱱᱚᱰᱮ ᱜᱮ ᱫᱟᱬᱟᱱᱤᱧ ᱦᱮᱡ ᱟᱠᱟᱱᱟ᱾ ᱯᱩᱭᱥᱟᱹ ᱠᱟᱱᱟ ᱱᱚᱣᱟ ᱫᱚ 1 ᱞᱟᱠᱷ ᱨᱮᱭᱟᱜ ᱯᱩᱭᱥᱟᱹ ᱠᱟᱱᱟ, ᱱᱚᱣᱟ ᱠᱚᱫᱚ 2000 ᱨᱮᱭᱟᱜ, ᱱᱚᱣᱟ ᱫᱚ 5000᱾ ᱛᱚ ᱤᱧ ᱦᱮᱡ ᱠᱟᱛᱮᱧ ᱥᱮᱴᱮᱨ ᱟᱠᱟᱱᱟ ᱱᱤᱛᱚᱝ ᱤᱱᱰᱳᱱᱮᱥᱤᱭᱟ ᱵᱟᱞᱤ ᱨᱮ᱾ ᱟᱨ ᱵᱟᱞᱤ ᱨᱮᱭᱟᱜ ᱧᱮᱞ ᱯᱮ, ᱱᱚᱰᱮ ᱧᱮᱞ ᱯᱮ ᱡᱟᱦᱟᱸ ᱞᱮᱠᱟ ᱮᱭᱟᱨᱯᱳᱨᱴ ᱢᱮᱱᱟᱜᱼᱟ, ᱩᱱᱟᱹᱜ ᱪᱮᱦᱨᱟ ᱠᱚ ᱥᱟᱡᱟᱣ ᱠᱟᱜᱼᱟ ᱟᱠᱚᱣᱟᱜ ᱡᱟᱦᱟᱸ ᱠᱟᱞᱪᱟᱨ ᱨᱤᱯᱨᱮᱡᱮᱱᱴ ᱠᱟᱛᱮ᱾ ᱟᱨ ᱵᱚᱭᱦᱟ, ᱤᱧ ᱫᱟᱠᱟᱧ ᱡᱚᱢ ᱞᱮᱜᱼᱟ ᱚᱠᱟᱨᱮ? ᱠᱳᱞᱠᱟᱛᱟ ᱨᱮ ᱦᱚᱞᱟ ᱛᱤᱠᱤᱱ ᱵᱮᱲᱟ᱾ ᱛᱟᱨᱯᱚᱨ ᱱᱚᱣᱟ ᱪᱚᱴ ᱨᱮᱫᱚ ᱪᱮᱫ ᱠᱚᱠᱚ ᱵᱮᱱᱟᱣ ᱟᱠᱟᱫᱼᱟ? ᱱᱚᱜᱼᱚᱭ ᱧᱮᱞ ᱯᱮ, ᱱᱚᱣᱟ ᱠᱚᱫᱚ ᱡᱚᱛᱚ ᱢᱟᱱᱮ ᱪᱮᱫ ᱢᱟᱥᱮ ᱟᱠᱚ ᱛᱤ ᱛᱮ ᱛᱮᱭᱟᱨ ᱡᱤᱱᱤᱥ ᱞᱮᱠᱟᱱᱟᱜ ᱠᱚ ᱵᱮᱱᱟᱣ ᱟᱠᱟᱫ, ᱥᱟᱡᱟᱣ ᱠᱟᱜᱼᱟ ᱠᱚ᱾ ᱛᱚ ᱟᱠᱚᱣᱟᱜ ᱠᱟᱱᱴᱨᱤ ᱨᱮ ᱡᱟᱦᱟᱸ ᱡᱟᱦᱟᱸ ᱡᱤᱱᱤᱥ ᱠᱚ ᱧᱟᱢᱚᱜᱼᱟ ᱚᱱᱟ ᱠᱚ᱾ ᱛᱚ ᱦᱚᱞᱟ 4-5 ᱵᱟᱡᱮ ᱫᱟᱠᱟᱧ ᱡᱚᱢ ᱞᱮᱜᱼᱟ ᱟᱹᱭᱩᱵ ᱵᱮᱲᱟ, ᱟᱨ ᱛᱟᱨᱯᱚᱨᱮ ᱛᱮᱦᱮᱧ ᱥᱮᱛᱟᱜ 9-10 ᱵᱟᱡᱟᱜ ᱠᱟᱱᱟ, ᱪᱮᱫ ᱦᱚᱸ ᱜᱮ ᱵᱟᱹᱧ ᱡᱚᱢ ᱟᱠᱟᱫᱼᱟ᱾ ᱪᱮᱫᱟᱜ ᱥᱮ ᱤᱧᱟᱹᱜ ᱯᱷᱞᱟᱭᱤᱴ ᱨᱮ ᱡᱚᱢᱟᱜ ᱜᱮ ᱵᱟᱠᱚ ᱮᱢᱟᱫᱤᱧᱟ᱾ ᱯᱷᱟᱥᱴ ᱴᱟᱭᱤᱢ ᱱᱚᱝᱠᱟ ᱦᱩᱭ ᱠᱟᱱᱟ, ᱤᱧ ᱫᱚ ᱫᱟᱜ ᱦᱚᱸ ᱵᱟᱠᱚ ᱮᱢ ᱠᱟᱣᱫᱤᱧᱟ᱾ ᱛᱚ ᱱᱚᱰᱮ ᱱᱩᱠᱩ ᱴᱨᱟᱭᱵᱮᱞ ᱦᱚᱲ ᱠᱚᱯᱮ ᱧᱮᱞ ᱧᱟᱢᱮᱫ ᱠᱚᱣᱟ, ᱱᱩᱠᱩ ᱠᱚᱜᱮ ᱱᱟᱦᱟᱜ ᱵᱚᱱ ᱧᱮᱞ ᱠᱚᱣᱟ ᱱᱟᱦᱟᱜ ᱟᱵᱚ ᱦᱤᱡᱩᱜ ᱠᱟᱱ ᱫᱤᱱ ᱨᱮ ᱜᱟᱯᱟ ᱢᱮᱭᱟᱝ᱾ ᱟᱨ ᱚᱱᱠᱟ ᱜᱮ ᱱᱟᱦᱟᱜ ᱴᱨᱟᱭᱵᱮᱞ ᱦᱚᱲ ᱯᱟᱱᱛᱮ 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 ᱛᱮᱵᱚᱱ ᱩᱰᱩᱠ ᱠᱚᱣᱟ᱾ ᱱᱚᱰᱮ ᱟᱹᱰᱤ ᱰᱷᱮᱨ ᱴᱨᱟᱭᱵᱮᱞ ᱦᱚᱲ ᱢᱮᱱᱟᱜ ᱠᱚᱣᱟ, ᱟᱹᱰᱤ ᱰᱷᱮᱨ, ᱪᱮᱫ ᱠᱚ ᱢᱮᱛᱟᱜᱼᱟ, ᱟᱭᱞᱮᱱᱰ ᱢᱮᱱᱟᱜᱼᱟ᱾ ᱛᱚ ᱠᱟᱹᱴᱤᱡ ᱢᱮᱦᱱᱚᱛ ᱠᱚᱨᱟᱣ ᱦᱩᱭ ᱟᱵᱚᱱᱟ, ᱨᱤᱥᱟᱨᱪ ᱠᱚᱨᱟᱣ ᱦᱩᱭ ᱟᱵᱚᱱᱟ, ᱱᱟᱣᱟ ᱱᱟᱣᱟ ᱴᱨᱟᱭᱤᱵᱽ ᱵᱚᱱ ᱧᱮᱞ ᱠᱚᱣᱟ᱾ ᱢᱮᱱᱠᱷᱟᱱ ᱱᱚᱰᱮ ᱯᱨᱚᱵᱞᱮᱢ ᱫᱚ ᱱᱚᱣᱟ ᱠᱟᱱᱟ, ᱱᱚᱰᱮ ᱫᱚ ᱦᱟᱸᱰᱮ ᱢᱤᱫᱴᱟᱝ ᱟᱭᱞᱮᱱᱰ, ᱦᱟᱸᱰᱮ ᱢᱤᱫᱴᱟᱝ ᱟᱭᱞᱮᱱᱰ, ᱦᱟᱸᱰᱮ ᱢᱤᱫᱴᱟᱝ ᱟᱭᱞᱮᱱᱰ, ᱛᱚ ᱡᱚᱛᱚ ᱟᱭᱞᱮᱱᱰ ᱛᱮ ᱥᱮᱱᱚᱜ ᱵᱟᱠᱷᱨᱟ ᱯᱷᱞᱟᱭᱤᱴ ᱞᱟᱜᱟᱜᱼᱟ, ᱟᱨ ᱵᱟᱝᱠᱷᱟᱱ ᱫᱚ ᱡᱟᱦᱟᱡᱽ ᱛᱮ ᱥᱮᱱᱚᱜ ᱦᱩᱭᱩᱜᱼᱟ᱾ ᱛᱚ ᱠᱟᱹᱴᱤᱡ ᱯᱨᱚᱥᱮᱥᱤᱝ ᱦᱟᱸᱜ ᱛᱟᱵᱚᱱ ᱠᱟᱹᱴᱤᱡ ᱞᱮᱴ ᱧᱚᱜᱚᱜᱼᱟ, ᱢᱟᱱᱮ ᱦᱟᱸᱰᱮ ᱠᱷᱚᱱ ᱱᱟᱰᱮ ᱥᱮᱱᱚᱜ, ᱱᱟᱰᱮ ᱠᱷᱚᱱ ᱦᱟᱸᱰᱮ ᱥᱮᱱᱚᱜ, ᱟᱹᱰᱤᱜᱟᱱ ᱯᱨᱚᱵᱞᱮᱢ ᱧᱚᱜᱚᱜᱼᱟ ᱱᱟᱦᱟᱜ᱾ ᱢᱮᱱᱠᱷᱟᱱ ᱟᱹᱰᱤ ᱤᱱᱴᱟᱨᱮᱥᱴᱤᱝ ᱤᱱᱴᱟᱨᱮᱥᱴᱤᱝ ᱡᱟᱭᱜᱟ ᱟᱨ ᱵᱷᱤᱰᱤᱭᱳ ᱱᱟᱦᱟᱜ ᱵᱚᱱ ᱧᱮᱞ ᱧᱟᱢᱟ ᱱᱟᱦᱟᱜ᱾ ᱛᱚ ᱚᱱᱟᱜᱮ ᱫᱮᱞᱟᱝ ᱵᱚᱱ᱾ ᱤᱱᱰᱳᱱᱮᱥᱤᱭᱟ ᱮᱭᱟᱨᱯᱳᱨᱴ ᱨᱮ ᱥᱮᱴᱮᱨ ᱟᱠᱟᱱᱟᱹᱧ᱾ ᱟᱨ ᱥᱮᱴᱮᱨ ᱠᱟᱛᱮ ᱤᱧ ᱛᱮᱜᱮ ᱡᱚᱛᱚᱣᱟᱜ ᱤᱢᱤᱜᱨᱮᱥᱚᱱ, ᱯᱩᱭᱥᱟᱹ ᱟᱨ ᱵᱷᱤᱡᱟ ᱦᱚᱸᱧ ᱚᱰᱚᱠ ᱠᱮᱜᱼᱟ᱾ ᱡᱚᱛᱚᱣᱟᱜ ᱱᱚᱰᱮ ᱚᱴᱳᱢᱮᱴᱤᱠ ᱢᱮᱱᱟᱜᱼᱟ᱾ ᱟᱯᱮ ᱦᱚᱸ ᱦᱮᱡ ᱞᱮᱱᱠᱷᱟᱱ ᱫᱚᱯᱮ ᱪᱮᱫ ᱞᱮᱠᱟᱨᱮ ᱱᱚᱰᱮ ᱚᱴᱳᱢᱮᱴᱤᱠᱟᱞᱤ ᱡᱚᱛᱚ ᱡᱤᱱᱤᱥ ᱯᱮ ᱠᱚᱨᱟᱣ ᱫᱟᱲᱮᱭᱟᱜᱼᱟ, ᱚᱱᱟ ᱠᱟᱛᱷᱟᱧ ᱞᱟᱹᱭ ᱟᱯᱮᱭᱟ᱾ ᱱᱚᱣᱟ ᱠᱚᱨᱮ ᱥᱤᱢ ᱠᱟᱨᱰ ᱠᱚᱠᱚ ᱟᱹᱠᱷᱨᱤᱧᱮᱜᱼᱟ᱾ ᱛᱚ ᱥᱤᱢ ᱠᱟᱨᱰ ᱯᱨᱟᱭᱤᱥ ᱪᱮᱫ ᱢᱮᱱᱟᱜᱼᱟ ᱵᱟᱹᱧ ᱵᱟᱲᱟᱭᱟ, ᱵᱟᱴ ᱤᱧ ᱦᱚᱸᱧ ᱞᱟᱹᱭ ᱟᱯᱮᱭᱟ ᱥᱤᱢ ᱠᱟᱨᱰ ᱯᱨᱟᱭᱤᱥ ᱪᱮᱫ ᱢᱮᱱᱟᱜᱼᱟ ᱪᱮᱫ ᱵᱟᱝᱟ᱾ ᱟᱨ ᱯᱩᱭᱥᱟᱹᱧ ᱣᱤᱰᱨᱚ ᱟᱠᱟᱫ 2.5 ᱢᱤᱞᱤᱭᱚᱱ, 2.5 ᱢᱤᱞᱤᱭᱚᱱ ᱤᱧ ᱣᱤᱰᱨᱚ ᱟᱠᱟᱫ, ᱢᱟᱱᱮ 2.5 ᱠᱨᱳᱲ ᱤᱱᱰᱳᱱᱮᱥᱤᱭᱟᱱ ᱨᱩᱯᱤ᱾ ᱛᱚ ᱚᱱᱟ ᱵᱤᱥᱚᱭ ᱛᱮ ᱦᱚᱸᱧ ᱞᱟᱹᱭ ᱟᱯᱮᱭᱟ᱾ ᱱᱤᱛᱚᱜ ᱢᱟᱲᱟᱝ ᱦᱳᱥᱴᱮᱞ ᱤᱧ ᱵᱩᱠᱤᱝ ᱟᱠᱟᱫ, ᱠᱟᱨ ᱥᱟᱵ ᱠᱟᱛᱮ ᱦᱳᱥᱴᱮᱞ ᱵᱚᱱ ᱥᱮᱱᱚᱜᱼᱟ, ᱪᱮᱫᱟᱜ ᱥᱮ ᱟᱹᱰᱤ ᱜᱷᱟᱹᱲᱤᱡ ᱤᱧ ᱴᱨᱟᱵᱷᱮᱞᱤᱝ ᱟᱠᱟᱫ, ᱛᱚ ᱞᱟᱸᱜᱟ ᱟᱠᱟᱱᱟᱹᱧ᱾ ᱛᱚ ᱦᱳᱥᱴᱮᱞ ᱥᱮᱱ ᱠᱟᱛᱮ ᱜᱮ ᱱᱟᱜ ᱡᱚᱛᱚ ᱠᱟᱛᱷᱟᱧ ᱞᱟᱹᱭ ᱟᱯᱮᱭᱟ᱾ ᱛᱚ ᱱᱚᱝᱠᱟ ᱢᱮᱱᱟᱜᱼᱟ ᱮᱭᱟᱨᱯᱳᱨᱴ, ᱧᱮᱞ ᱯᱮ, ᱱᱚᱣᱟ ᱫᱚ ᱤᱱᱰᱳᱱᱮᱥᱤᱭᱟ ᱨᱮᱭᱟᱜ ᱮᱭᱟᱨᱯᱳᱨᱴ ᱠᱟᱱᱟ᱾ ᱛᱚ ᱫᱮᱞᱟ ᱵᱚᱱ ᱦᱳᱥᱴᱮᱞ ᱵᱚᱱ ᱥᱮᱱ ᱞᱮᱱ ᱜᱮ, ᱛᱟᱨᱯᱚᱨᱮ ᱵᱚᱱ ᱜᱟᱞᱢᱟᱨᱟᱣᱟ᱾ ᱦᱳᱥᱴᱮᱞ ᱠᱷᱚᱱ, ᱦᱳᱥᱴᱮᱞ, ᱯᱷᱟᱭᱱᱟᱞᱤ ᱤᱧ ᱴᱮᱠᱥᱤ ᱥᱟᱵ ᱠᱟᱛᱮ ᱤᱧ ᱮᱭᱟᱨᱯᱳᱨᱴ ᱠᱷᱚᱱ ᱵᱟᱦᱨᱮ ᱛᱤᱧ ᱚᱰᱚᱠ ᱮᱱᱟ᱾ ᱱᱚᱣᱟ ᱠᱚᱫᱚ ᱧᱮᱞ ᱯᱮ, ᱱᱚᱝᱠᱟᱱᱟᱜ ᱵᱷᱤᱭᱩ ᱢᱮᱱᱟᱜᱼᱟ᱾ ᱱᱚᱣᱟ ᱫᱚ ᱮᱭᱟᱨᱯᱳᱨᱴ ᱠᱟᱱᱟ, ᱟᱹᱰᱤ ᱵᱷᱮᱜᱟᱨ ᱰᱤᱡᱟᱭᱤᱱ ᱫᱟᱨᱮ ᱠᱚ ᱨᱚᱦᱚᱭ ᱟᱠᱟᱫ᱾ ᱱᱚᱣᱟ ᱫᱚ ᱮᱭᱟᱨᱯᱳᱨᱴ ᱨᱮᱭᱟᱜ ᱮᱠᱡᱤᱴ ᱠᱟᱱᱟ᱾ ᱛᱚ ᱱᱩᱠᱤᱱ ᱵᱚᱭᱦᱟ ᱥᱟᱞᱟᱜ ᱞᱤᱧ ᱥᱮᱱᱚᱜ ᱠᱟᱱᱟ ᱱᱟᱦᱟᱜ, ᱤᱧ ᱤᱫᱤᱧ ᱠᱟᱱᱟ, ᱦᱳᱴᱮᱞ ᱮ ᱤᱫᱤ ᱦᱚᱴᱚ ᱠᱟᱹᱧᱟ, ᱦᱳᱥᱴᱮᱞ ᱡᱟᱦᱟᱸ ᱢᱮᱱᱟᱜ ᱛᱤᱧᱟ᱾ ᱟᱨ ᱱᱩᱭ ᱠᱮᱵ ᱵᱟᱠᱷᱨᱟᱧ ᱮᱢ ᱟᱠᱟᱫ 1.5 ᱞᱟᱠᱷᱥ᱾ ᱛᱚ ᱛᱤᱱᱟᱹᱜ ᱤᱱᱰᱤᱭᱟᱱ ᱨᱩᱯᱤᱥ ᱦᱩᱭᱩᱜᱼᱟ ᱵᱟᱹᱧ ᱵᱟᱲᱟᱭᱟ, ᱛᱚ ᱛᱟᱭᱚᱢ ᱛᱮ ᱱᱟᱦᱟᱜ ᱤᱧ ᱧᱮᱞ ᱞᱮᱜᱤᱧ᱾ ᱟᱨ ᱤᱧᱟᱹᱜ ᱨᱚᱲ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱵᱷᱚᱞᱤᱭᱩᱢ ᱰᱟᱣᱩᱱ ᱤᱫᱤᱜ ᱠᱟᱱᱟ, ᱪᱮᱫᱟᱜ ᱥᱮ ᱨᱮᱸᱜᱮᱡ ᱟᱨ ᱵᱟᱝ ᱡᱟᱹᱯᱤᱫ ᱠᱷᱟᱹᱛᱤᱨ᱾ ᱦᱚᱞᱟ ᱥᱮᱛᱟᱜ ᱵᱮᱲᱟ ᱵᱟᱨᱤᱯᱟᱫᱟ ᱠᱷᱚᱱᱤᱧ ᱚᱰᱚᱠ ᱞᱮᱱᱟ ᱞᱟᱭᱤᱠ 11, 11:30 ᱵᱟᱡᱮ, ᱟᱨ ᱱᱤᱛᱚᱝ ᱱᱚᱰᱮᱱᱟᱜ ᱴᱟᱭᱤᱢ ᱦᱤᱥᱟᱹᱵ ᱛᱮ ᱦᱩᱭᱩᱜ ᱠᱟᱱᱟ 2 ᱵᱟᱡᱟᱜ ᱠᱟᱱᱟ, ᱢᱟᱱᱮ ᱤᱱᱰᱤᱭᱟ ᱨᱮᱦᱚᱸ ᱤᱱᱟᱹ ᱯᱟᱞᱮ 12 ᱜᱟᱱ ᱵᱟᱡᱟᱜ ᱠᱟᱱᱟ ᱤᱱᱰᱤᱭᱟ ᱴᱟᱭᱤᱢ ᱥᱮᱫ᱾ ᱮᱱ ᱨᱮᱦᱚᱸ ᱵᱟᱹᱧ ᱵᱟᱲᱟᱭᱟ ᱤᱱᱰᱤᱭᱟ ᱨᱮ ᱛᱤᱱᱟᱹᱜ ᱴᱟᱭᱤᱢ ᱦᱩᱭᱩᱜ ᱠᱟᱱᱟ ᱱᱤᱛᱚᱝ᱾ ᱛᱚ ᱢᱟᱲᱟᱝ ᱥᱮᱱᱚᱜ ᱟᱵᱚᱱ ᱦᱳᱥᱴᱮᱞ ᱛᱮ, ᱠᱟᱹᱴᱤᱡ ᱨᱮᱥᱴ ᱤᱫᱤ ᱠᱟᱛᱮ ᱛᱟᱨᱯᱚᱨᱮ ᱱᱟᱦᱟᱜ ᱰᱤᱴᱮᱞ ᱨᱮ ᱱᱟᱦᱟᱜ ᱢᱩᱪᱟᱹᱫ ᱨᱮ ᱱᱟᱦᱟᱜ ᱵᱷᱤᱰᱤᱭᱳᱧ ᱞᱟᱹᱭ ᱟᱯᱮᱭᱟ ᱡᱮ ᱪᱮᱫ ᱞᱮᱠᱟ ᱨᱮ ᱱᱚᱰᱮ ᱵᱷᱤᱡᱟ ᱯᱨᱚᱥᱮᱥ ᱠᱚ ᱪᱮᱫ ᱠᱚ ᱢᱮᱱᱟᱜᱼᱟ᱾ ᱛᱚ ᱫᱮᱞᱟᱝ ᱵᱚᱱ ᱦᱳᱥᱴᱮᱞ ᱵᱚᱱ ᱥᱮᱱ ᱞᱮᱱ ᱜᱮ᱾ ᱛᱚ ᱱᱚᱣᱟ ᱫᱚ ᱤᱧᱟᱹᱜ ᱦᱳᱥᱴᱮᱞ ᱛᱟᱦᱮᱸ ᱞᱮᱱᱟ, ᱱᱚᱰᱮ ᱜᱚᱱᱮᱥ ᱵᱷᱚᱜᱚᱵᱟᱱ ᱠᱚ ᱫᱩᱲᱩᱵ ᱟᱠᱟᱫᱮᱭᱟ᱾ ᱟᱨ ᱤᱱᱰᱳᱱᱮᱥᱤᱭᱟ ᱨᱮᱫᱚ ᱦᱤᱱᱫᱩ ᱢᱟᱲᱟᱝ ᱠᱚ ᱛᱟᱦᱮᱸ ᱞᱮᱱᱟ, ᱛᱚ ᱚᱱᱟ ᱨᱮᱭᱟᱜ ᱦᱤᱥᱴᱨᱤ ᱦᱚᱸ ᱱᱟᱜ ᱛᱮᱦᱮᱧ ᱤᱧ ᱞᱟᱹᱭ ᱟᱯᱮᱭᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱤᱧ ᱱᱤᱛᱚᱜ ᱢᱤᱱᱟᱹᱧᱟ ᱤᱱᱰᱳᱱᱮᱥᱤᱭᱟ ᱨᱮ᱾ ᱤᱱᱰᱳᱱᱮᱥᱤᱭᱟ ᱨᱮᱭᱟᱜ ᱯᱷᱟᱥᱴ ᱥᱤᱨᱤᱡᱽ ᱛᱟᱵᱚᱱ ᱮᱦᱚᱵᱚᱜ ᱠᱟᱱᱟ᱾ ᱟᱨ ᱱᱚᱰᱮ ᱫᱚ ᱱᱚᱝᱠᱟ ᱜᱮ ᱢᱚᱱᱫᱤᱨ ᱠᱚ ᱛᱟᱦᱮᱸ ᱠᱚᱜᱼᱟ, ᱧᱮᱞ ᱯᱮ, ᱱᱚᱝᱠᱟ ᱱᱚᱝᱠᱟ ᱜᱚᱴᱟ ᱯᱟᱲᱟ ᱜᱮ ᱱᱚᱝᱠᱟ ᱯᱮ ᱧᱮᱞ ᱧᱟᱢᱟ᱾ ᱟᱨ ᱱᱚᱝᱠᱟ ᱱᱚᱣᱟ ᱫᱚ ᱢᱚᱱᱫᱤᱨ ᱯᱮ ᱵᱷᱟᱹᱵᱤᱭᱟ, ᱱᱚᱣᱟ ᱫᱚ ᱚᱲᱟᱜ ᱠᱟᱱᱟ᱾ ᱚᱲᱟᱜ ᱨᱮᱱ ᱵᱟᱵᱟ ᱦᱚᱲ ᱠᱚ ᱵᱟᱠᱷᱨᱟ ᱱᱚᱣᱟ ᱫᱚ ᱵᱟᱵᱟ ᱦᱚᱲ ᱠᱚ ᱵᱟᱠᱷᱨᱟ ᱚᱲᱟᱜ ᱠᱟᱱᱟ᱾ ᱟᱨ ᱱᱚᱣᱟ ᱫᱚ ᱦᱚᱯᱚᱱ ᱵᱟᱠᱷᱨᱟ ᱚᱲᱟᱜ᱾ ᱛᱚ ᱚᱲᱟᱜ ᱦᱚᱸ ᱱᱚᱰᱮ ᱫᱚ ᱴᱮᱢᱯᱮᱞ ᱞᱮᱠᱟ ᱠᱚ ᱵᱮᱱᱟᱣ ᱠᱟᱜᱼᱟ, ᱢᱚᱱᱫᱤᱨ ᱨᱮᱭᱟᱜ ᱰᱤᱡᱟᱭᱤᱱ ᱠᱚ ᱮᱢ ᱠᱟᱜᱼᱟ᱾ ᱟᱨ ᱱᱚᱣᱟ ᱫᱚ ᱩᱨᱢᱤᱞᱟ ᱢᱮᱰᱟᱢ ᱮ ᱠᱤᱨᱤᱧ ᱟᱹᱫᱤᱧ ᱛᱟᱦᱮᱸᱫ᱾ ᱛᱚ ᱱᱤᱛᱚᱝ ᱦᱟᱸᱜ ᱵᱟᱦᱨᱮ ᱛᱮᱵᱚᱱ ᱥᱮᱱᱚᱜ ᱠᱟᱱᱟ᱾ ᱛᱮᱦᱮᱧ ᱤᱱᱰᱳᱱᱮᱥᱤᱭᱟ ᱨᱮᱭᱟᱜ ᱦᱤᱥᱴᱨᱤ ᱠᱤᱪᱷᱩ ᱜᱟᱱᱤᱧ ᱵᱟᱲᱟᱭ ᱦᱚᱪᱚ ᱯᱮᱭᱟ, ᱟᱨ ᱠᱟᱹᱴᱤᱡ ᱤᱱᱰᱳᱱᱮᱥᱤᱭᱟ ᱵᱚᱱ ᱧᱮᱞᱟ ᱡᱮ ᱯᱷᱟᱥᱴ ᱤᱢᱯᱨᱮᱥᱚᱱ ᱛᱟᱵᱚ ᱯᱳᱭᱞᱳ ᱫᱤᱱ ᱪᱮᱫ ᱞᱮᱠᱟ ᱛᱟᱦᱮᱱ ᱠᱟᱱᱟ᱾ ᱛᱚ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱦᱚᱨ ᱛᱮ ᱛᱟᱲᱟᱢ ᱛᱟᱲᱟᱢ ᱛᱤᱧ ᱥᱮᱱᱚᱜ ᱠᱟᱱᱟ᱾ ᱟᱨ ᱡᱩᱫᱤ ᱯᱮ ᱞᱟᱹᱭᱟ ᱤᱱᱰᱳᱱᱮᱥᱤᱭᱟ ᱨᱮᱭᱟᱜ ᱚᱯᱷᱤᱥᱤᱭᱟᱞ ᱞᱮᱝᱜᱩᱭᱮᱡᱽ ᱫᱚ ᱪᱮᱫ ᱠᱟᱱᱟ, ᱱᱚᱰᱮ ᱤᱱᱰᱳᱱᱮᱥᱤᱭᱟᱱ ᱢᱮᱱᱛᱮ ᱢᱤᱫᱴᱟᱝ ᱞᱮᱝᱜᱩᱭᱮᱡᱽ ᱢᱮᱱᱟᱜᱼᱟ, ᱚᱱᱟ ᱟᱨ ᱤᱝᱞᱤᱥ ᱦᱚᱸ ᱡᱚᱛᱚ ᱦᱚᱲ ᱠᱚ ᱵᱩᱡᱷᱟᱹᱣᱟ, ᱚᱞᱢᱳᱥᱴ ᱦᱚᱲ ᱦᱤᱱᱫᱤ ᱦᱚᱸᱠᱚ ᱵᱟᱲᱟᱭᱟ᱾ ᱟᱨ ᱱᱚᱰᱮ ᱤᱧ ᱫᱚ ᱵᱟᱲᱟᱭ ᱜᱮ ᱛᱟᱦᱮᱱᱤᱧ, ᱵᱟᱴ 18,000 ᱴᱤ ᱱᱚᱰᱮ ᱟᱭᱞᱮᱱᱰ ᱢᱮᱱᱟᱜᱼᱟ, 18,000 ᱠᱷᱚᱱ ᱮᱵᱷᱚᱵ, 18,000 ᱠᱷᱚᱱ ᱮᱵᱷᱚᱵ ᱟᱭᱞᱮᱱᱰ ᱢᱮᱱᱟᱜᱼᱟ᱾ ᱛᱚ ᱚᱱᱟ ᱠᱷᱚᱱ ᱟᱵᱚ ᱱᱟᱦᱟᱜ ᱱᱤᱭᱟᱹ ᱫᱷᱟᱣ ᱯᱮᱭᱟ ᱯᱩᱱᱭᱟᱹ ᱟᱭᱞᱮᱱᱰ ᱦᱟᱸᱜ ᱵᱚᱱ ᱥᱮᱱᱚᱜᱼᱟ, ᱡᱟᱦᱟᱸ ᱞᱮᱠᱟ ᱯᱚᱯᱩᱭᱤᱱᱤ ᱟᱭᱞᱮᱱᱰ, ᱴᱚᱨᱳᱡᱟ ᱟᱭᱞᱮᱱᱰ, ᱚᱱᱟ ᱠᱚ ᱱᱟᱦᱟᱜ ᱵᱚᱱ ᱥᱮᱱᱚᱜᱼᱟ ᱱᱟᱦᱟᱜ᱾ ᱛᱚ ᱵᱟᱨᱭᱟ ᱯᱮᱭᱟ ᱟᱭᱞᱮᱱᱰ ᱱᱟᱦᱟᱜ ᱵᱚᱱ ᱥᱮᱱᱚᱜᱼᱟ, ᱵᱟᱴ ᱵᱟᱞᱤ ᱫᱚ ᱱᱟᱦᱟᱜ ᱛᱟᱭᱚᱢ ᱛᱮ ᱱᱟᱦᱟᱜ ᱵᱚᱱ ᱮᱠᱥᱯᱞᱳᱨᱟ ᱱᱟᱦᱟᱜ᱾ ᱱᱚᱰᱮ ᱫᱚ ᱵᱟᱞᱤ ᱦᱩᱭᱮᱱᱟ, ᱟᱨ ᱢᱤᱫᱴᱟᱝ ᱡᱟᱭᱜᱟ ᱢᱮᱱᱟᱜᱼᱟ, ᱚᱱᱟ ᱠᱚ ᱵᱟᱹᱞᱤ ᱦᱚᱸ ᱟᱹᱰᱤ ᱪᱚᱨᱚᱠ ᱜᱮᱭᱟ᱾ ᱛᱚ ᱱᱚᱣᱟ ᱫᱚ ᱱᱟᱦᱟᱜ ᱛᱟᱭᱚᱢ ᱛᱮ ᱱᱟᱦᱟᱜ ᱤᱧ ᱮᱠᱥᱯᱞᱳᱨᱟ ᱱᱟᱦᱟᱜ, ᱢᱮᱱᱠᱷᱟᱱ ᱢᱟᱲᱟᱝ ᱫᱚ ᱚᱸᱰᱮ ᱵᱚᱱ ᱥᱮᱱᱚᱜᱼᱟ, ᱚᱸᱰᱮ ᱚᱱᱟ ᱡᱟᱦᱟᱸ ᱜᱩᱡᱩᱜ ᱠᱚᱨᱮ, ᱟᱨ ᱚᱸᱰᱮ ᱟᱵᱚ ᱥᱟᱱᱛᱟᱲ ᱠᱟᱞᱪᱟᱨ ᱥᱟᱞᱟᱜ ᱟᱹᱰᱤ ᱜᱟᱱ ᱨᱤᱞᱮᱴᱮᱰ ᱡᱤᱱᱤᱥ ᱢᱮᱱᱟᱜᱼᱟ, ᱡᱟᱦᱟᱸ ᱞᱮᱠᱟ ᱠᱤ ᱟᱵᱚ ᱵᱷᱟᱸᱰᱟᱱ ᱫᱚ ᱢᱤᱫ ᱥᱮᱨᱢᱟ ᱯᱚᱨᱮ ᱵᱚᱱ ᱵᱷᱟᱸᱰᱟᱱᱚᱜᱼᱟ, ᱚᱱᱠᱟ ᱜᱮ ᱦᱚᱲ ᱟᱠᱚ ᱫᱚ ᱠᱤᱱᱛᱩ ᱜᱚᱡ ᱦᱚᱲ ᱠᱚ ᱫᱚᱦᱚ ᱠᱚᱣᱟ ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ ᱫᱷᱟᱹᱵᱤᱡ ᱦᱚᱲ ᱦᱚᱲᱢᱚ ᱜᱮᱠᱚ ᱫᱚᱦᱚᱭᱟ᱾ ᱟᱨ ᱚᱱᱟᱨᱮ ᱠᱷᱩᱪᱨᱟᱹ ᱯᱩᱭᱥᱟᱹ ᱡᱟᱦᱟᱸ ᱞᱮᱠᱟ ᱟᱵᱚ ᱡᱟᱝ ᱵᱟᱦᱟ ᱦᱤᱥᱟᱹᱵ ᱛᱮᱫᱚ ᱠᱷᱩᱪᱨᱟᱹ ᱯᱩᱭᱥᱟᱹ ᱠᱚᱵᱚᱱ ᱫᱚᱦᱚᱭᱟ, ᱚᱱᱠᱟ ᱜᱮ ᱟᱹᱰᱤ ᱜᱟᱱ ᱥᱤᱢᱤᱞᱟᱨᱤᱴᱤ ᱱᱚᱰᱮ ᱠᱟᱞᱪᱟᱨ ᱢᱮᱱᱟᱜᱼᱟ ᱱᱟᱦᱟᱜ, ᱚᱱᱟ ᱠᱚ ᱱᱟᱦᱟᱜ ᱵᱚᱱ ᱧᱮᱞ ᱧᱚᱜᱟ ᱱᱟᱦᱟᱜ᱾ ᱛᱚ ᱚᱱᱟ ᱜᱮ ᱱᱟᱦᱟᱜ ᱵᱷᱟᱸᱰᱟᱱᱚᱜᱼᱟ ᱠᱚ, ᱡᱟᱦᱟᱸ ᱞᱮᱠᱟ ᱟᱵᱚ ᱥᱮᱨᱢᱟ ᱨᱮ ᱢᱤᱫ ᱫᱷᱟᱣ ᱵᱚᱱ ᱵᱷᱟᱸᱰᱟᱱᱚᱜᱼᱟ, ᱚᱱᱠᱟ ᱜᱮ ᱛᱟᱠᱚ ᱟᱠᱚᱣᱟᱜ ᱦᱚᱸ ᱚᱱᱟ ᱵᱷᱟᱸᱰᱟᱱ ᱦᱟᱸᱜ ᱥᱮᱱᱚᱜ ᱞᱟᱹᱜᱤᱫ᱾ ᱛᱚ ᱚᱱᱟ ᱜᱮ ᱧᱮᱞ ᱥᱟᱱᱟᱧ ᱠᱟᱱᱟ ᱪᱮᱫ ᱥᱤᱢᱤᱞᱟᱨᱤᱴᱤ ᱢᱮᱱᱟᱜᱼᱟ ᱟᱵᱚ ᱤᱱᱰᱤᱭᱟ ᱥᱟᱶ, ᱟᱵᱚ ᱥᱟᱱᱛᱟᱲ ᱠᱚ ᱥᱟᱶ ᱟᱨ ᱟᱠᱚᱣᱟᱜ ᱡᱮ ᱩᱱᱠᱩ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ ᱩᱱᱠᱩᱣᱟᱜ ᱪᱮᱫ ᱥᱤᱢᱤᱞᱟᱨᱤᱴᱤ ᱢᱮᱱᱟᱜᱼᱟ᱾ ᱟᱹᱰᱤ ᱜᱟᱱ ᱡᱤᱱᱤᱥ ᱤᱧ ᱢᱟ ᱡᱟᱦᱟᱸ ᱛᱤᱱᱟᱹᱜ ᱤᱧ ᱥᱴᱟᱰᱤ ᱟᱠᱟᱫ, ᱟᱹᱰᱤ ᱜᱟᱱ ᱡᱤᱱᱤᱥ ᱥᱤᱢᱤᱞᱟᱨᱤᱴᱤ ᱢᱮᱱᱟᱜᱼᱟ, ᱢᱮᱱᱠᱷᱟᱱ ᱟᱠᱚ ᱫᱚ ᱜᱚᱡ ᱦᱚᱲᱢᱚ ᱠᱚ ᱫᱚᱦᱚᱭᱟ, ᱟᱵᱚ ᱫᱚ ᱦᱚᱲᱢᱚ ᱫᱚᱵᱚᱱ ᱛᱚᱯᱟᱭᱟ᱾ ᱟᱨ ᱡᱟᱝ ᱵᱟᱦᱟ ᱦᱤᱥᱟᱹᱵ ᱛᱮ ᱠᱷᱩᱪᱨᱟᱹ ᱯᱩᱭᱥᱟᱹ ᱠᱚ ᱚᱠᱟᱨᱮ ᱚᱠᱟ ᱞᱮᱠᱟ ᱵᱟᱹᱧ ᱵᱟᱰᱟᱭᱟ᱾ ᱛᱚ ᱚᱸᱰᱮ ᱱᱚᱰᱮ ᱪᱮᱫ ᱞᱮᱠᱟ ᱢᱮᱱᱟᱜᱼᱟ ᱱᱟᱦᱟᱜ, ᱚᱱᱟ ᱡᱤᱱᱤᱥ ᱱᱟᱦᱟᱜ ᱵᱚᱱ ᱧᱮᱞᱟ ᱱᱟᱦᱟᱜ᱾ ᱟᱨ ᱱᱤᱛᱚᱜ ᱵᱟᱦᱨᱮ ᱥᱮᱫ ᱫᱟᱬᱟᱱ ᱤᱧ ᱦᱮᱡ ᱟᱠᱟᱱᱟ᱾ ᱛᱮᱦᱮᱧ ᱱᱚᱣᱟ ᱵᱷᱤᱰᱤᱭᱳ ᱨᱮ ᱱᱟᱦᱟᱜ ᱡᱚᱛᱚ ᱰᱤᱴᱮᱞ ᱱᱚᱣᱟ ᱤᱱᱰᱳᱱᱮᱥᱤᱭᱟ ᱵᱟᱨᱮ ᱛᱮ ᱱᱟᱦᱟᱜ ᱤᱧ ᱞᱟᱹᱭ ᱟᱯᱮᱭᱟ᱾ ᱟᱨ ᱢᱟᱲᱟᱝ ᱥᱮᱫ ᱨᱮ ᱢᱤᱫᱴᱟᱝ ᱢᱮᱱᱟᱜᱼᱟ ᱡᱟᱨᱢᱟᱱᱤ ᱵᱤᱪ, ᱛᱚ ᱚᱸᱰᱮ ᱱᱟᱦᱟᱜ ᱤᱧ ᱥᱮᱱ ᱧᱚᱜᱚᱜ ᱠᱟᱱᱟ, ᱪᱮᱫ ᱞᱮᱠᱟ ᱵᱤᱪ ᱢᱮᱱᱟᱜᱼᱟ ᱧᱮᱞ ᱟᱹᱜᱩ ᱞᱮᱜᱮ ᱵᱚᱱ᱾ From India? Oh, from India. Yes. Namaste. Namaste. Namaskar, namaskar. Namaskar. What is your name? Felix. Felix? Yeah. Felix. Oh, Felix. Okay. You know Hindi? Hindi, India. ᱦᱮᱸ᱾ Yeah, I know. I know. Okay, thank you. Bye bye. ᱢᱟᱫ ᱛᱤᱱᱟᱹᱜ ᱢᱚᱴᱟ ᱢᱚᱴᱟ ᱢᱟᱫ ᱢᱮᱱᱟᱜᱼᱟ᱾ ᱮᱠᱪᱩᱭᱮᱞᱤ ᱱᱚᱰᱮᱱᱟᱜ ᱢᱟᱫ ᱫᱚ ᱟᱹᱰᱤ ᱢᱚᱴᱟ ᱜᱮᱭᱟ, ᱟᱨ ᱥᱟᱣᱩᱛᱷ ᱤᱥᱴ ᱮᱥᱤᱭᱟ ᱨᱮᱭᱟᱜ ᱢᱟᱫ ᱫᱚ ᱟᱹᱰᱤ ᱢᱚᱴᱟ ᱜᱮ ᱛᱟᱦᱮᱱᱟ᱾ ᱟᱨ ᱚᱸᱰᱮ ᱢᱤᱫᱴᱟᱝ ᱠᱳᱠᱳᱱᱟᱴ ᱤᱧ ᱧᱮᱞ ᱠᱮᱜᱼᱟ, ᱱᱟᱨᱤᱭᱮᱞ ᱩᱱᱟᱹᱜ ᱢᱟᱨᱟᱝ ᱢᱟᱨᱟᱝ ᱯᱷᱩᱴᱵᱚᱞ ᱞᱮᱠᱟ᱾ ᱟᱨ ᱤᱧ ᱥᱟᱢᱟᱝ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮᱱᱟᱜ ᱥᱤ ᱵᱤᱪ ᱠᱟᱱᱟ, ᱯᱩᱨᱟᱹ ᱞᱤᱞ ᱜᱮᱭᱟ᱾ ᱱᱚᱰᱮ ᱜᱮ ᱫᱟᱬᱟᱱᱤᱧ ᱦᱮᱡ ᱟᱠᱟᱱᱟ᱾ ᱛᱚ ᱫᱟᱬᱟᱱ ᱨᱮᱭᱟᱜ ᱢᱟᱱᱮ ᱱᱚᱰᱮ ᱚᱱᱠᱟ ᱥᱤ ᱵᱤᱪ ᱜᱮᱯᱮ ᱧᱟᱢᱟ᱾ ᱟᱨ ᱠᱤᱪᱷᱩ ᱜᱟᱱ ᱚᱞᱜᱟ ᱡᱟᱭᱜᱟ ᱢᱮᱱᱟᱜᱼᱟ, ᱡᱮ ᱚᱱᱟ ᱫᱚ ᱛᱟᱭᱚᱢ ᱛᱮ ᱱᱟᱦᱟᱜ ᱵᱚᱱ ᱥᱮᱱᱚᱜᱼᱟ, ᱡᱟᱦᱟᱸ ᱞᱮᱠᱟᱧ ᱞᱟᱹᱭ ᱠᱮᱜᱼᱟ᱾ ᱛᱚ ᱱᱚᱰᱮᱱᱟᱜ ᱰᱟᱸᱜᱟ ᱧᱮᱞ ᱯᱮ, ᱱᱚᱰᱮ ᱪᱮᱫ ᱞᱮᱠᱟ ᱠᱚ ᱵᱮᱱᱟᱣ ᱟᱠᱟᱫ, ᱱᱚᱝᱠᱟ ᱢᱮᱱᱟᱜᱼᱟ᱾ ᱛᱚ ᱱᱚᱝᱠᱟᱱᱟᱜ ᱰᱟᱸᱜᱟ ᱛᱮ ᱦᱚᱲ ᱠᱚ ᱫᱟᱬᱟᱱ ᱠᱚ ᱥᱮᱱᱚᱜᱼᱟ ᱵᱷᱤᱛᱤᱨ ᱛᱮ, ᱱᱚᱣᱟ ᱵᱷᱤᱛᱤᱨ ᱛᱮ ᱮᱠᱪᱩᱭᱮᱞᱤ ᱦᱟᱸᱰᱮ᱾ ᱛᱚ ᱤᱧ ᱢᱟ ᱱᱤᱛᱚᱜ ᱢᱟ ᱱᱟᱦᱟᱜ ᱵᱟᱹᱧ ᱥᱮᱱᱚᱜᱼᱟ, ᱠᱷᱟᱹᱞᱤ ᱱᱚᱝᱠᱟ ᱛᱮ ᱱᱟᱦᱟᱜ ᱫᱟᱬᱟ ᱠᱟᱛᱮ ᱦᱟᱱᱛᱮ ᱱᱟᱜ ᱤᱧ ᱨᱩᱣᱟᱹᱲᱟ ᱱᱟᱦᱟᱜ᱾ ᱛᱚ ᱛᱟᱯᱚᱨᱮ ᱱᱟᱦᱟᱜ ᱟᱯᱮ ᱱᱚᱰᱮᱱᱟᱜ ᱯᱩᱭᱥᱟᱹ ᱠᱚ ᱱᱟᱦᱟᱜ ᱤᱧ ᱫᱮᱠᱷᱟᱣ ᱟᱯᱮᱭᱟ, ᱯᱩᱨᱟᱹ ᱰᱤᱴᱮᱞ ᱱᱟᱦᱟᱜ ᱤᱧ ᱞᱟᱹᱭ ᱟᱯᱮᱭᱟ᱾ ᱪᱚᱞᱚ ᱵᱚᱱ᱾ ᱤᱧ ᱨᱩᱣᱟᱹᱲ ᱦᱮᱡ ᱮᱱᱟᱹᱧ, ᱟᱯᱮ ᱯᱩᱭᱥᱟᱹ ᱡᱚᱛᱚ ᱦᱚᱲᱤᱧ ᱫᱮᱠᱷᱟᱣ ᱟᱯᱮ ᱠᱟᱱᱟ ᱪᱮᱫ ᱞᱮᱠᱟᱱᱟᱜ ᱱᱚᱰᱮ ᱯᱩᱭᱥᱟᱹ ᱢᱮᱱᱟᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮᱱᱟᱜ ᱯᱩᱭᱥᱟᱹ ᱠᱟᱱᱟ, ᱱᱚᱣᱟ ᱫᱚ 1 ᱞᱟᱠᱷ ᱨᱮᱭᱟᱜ ᱯᱩᱭᱥᱟᱹ ᱠᱟᱱᱟ, ᱱᱚᱣᱟ ᱠᱚᱫᱚ 2000 ᱨᱮᱭᱟᱜ, ᱱᱚᱣᱟ ᱫᱚ 5000 ᱨᱮᱭᱟᱜ, ᱚᱱᱠᱟᱜᱮ 10,000 ᱨᱮᱭᱟᱜ ᱦᱚᱸ ᱯᱩᱭᱥᱟᱹ ᱢᱮᱱᱟᱜᱼᱟ᱾ ᱡᱩᱫᱤ ᱤᱱᱰᱤᱭᱟ ᱠᱟᱨᱮᱱᱥᱤ ᱟᱨ ᱱᱚᱰᱮᱱᱟᱜ ᱠᱟᱨᱮᱱᱥᱤ ᱨᱮᱭᱟᱜ ᱰᱤᱯᱷᱟᱨᱮᱱᱥ ᱤᱧ ᱞᱟᱹᱭᱟ, ᱤᱱᱰᱤᱭᱟ ᱨᱮᱭᱟᱜ ᱯᱩᱭᱥᱟᱹ 1 ᱴᱟᱠᱟ ᱱᱚᱰᱮ ᱫᱚ 183, 183 ᱨᱩᱯᱤᱥ ᱦᱩᱭᱩᱜᱼᱟ, ᱯᱚᱭᱮᱱᱴ ᱥᱟᱢᱛᱷᱤᱝ ᱛᱤᱱᱟᱹᱜ ᱪᱚ᱾ ᱛᱚ ᱢᱚᱛᱞᱚᱵ ᱱᱚᱣᱟ ᱫᱷᱚᱨᱚ 1000 ᱴᱟᱠᱟ ᱢᱮᱱᱟᱜᱼᱟ, ᱱᱚᱣᱟ ᱫᱚ ᱛᱤᱱᱟᱹᱜ ᱦᱩᱭᱩᱜᱼᱟ? 1 ᱞᱟᱠᱷ ᱴᱟᱠᱟ ᱢᱮᱱᱟᱜ ᱠᱷᱟᱱ ᱛᱤᱱᱟᱹᱜ ᱦᱩᱭᱩᱜᱼᱟ? 500 ᱛᱤᱱᱟᱹᱜ ᱴᱟᱠᱟ ᱪᱚ ᱦᱩᱭᱩᱜᱼᱟ᱾ ᱛᱚ ᱚᱱᱠᱟ ᱢᱮᱱᱟᱜᱼᱟ᱾ ᱛᱚ ᱯᱩᱭᱥᱟᱹ ᱨᱮᱭᱟᱜ ᱟᱹᱰᱤᱜᱟᱱ ᱠᱟᱞᱠᱩᱞᱮᱥᱚᱱ ᱱᱚᱛᱮᱧ ᱜᱚᱲᱚ, 1 ᱞᱟᱠᱷ, 2 ᱞᱟᱠᱷ, ᱱᱚᱣᱟ ᱠᱚ ᱢᱤᱞᱤᱭᱚᱱ ᱨᱮ ᱠᱟᱞᱠᱩᱞᱮᱥᱚᱱ ᱥᱮᱱᱚᱜ ᱠᱟᱱᱟ, ᱤᱧ ᱦᱚᱸ ᱵᱟᱹᱧ ᱵᱟᱲᱟᱭᱟ ᱪᱮᱫ ᱞᱮᱠᱟ᱾ ᱟᱨ ᱱᱚᱣᱟ ᱫᱚ ᱱᱚᱰᱮᱱᱟᱜ ᱠᱚᱭᱮᱱ ᱠᱟᱱᱟ, ᱧᱮᱞ ᱯᱮ, ᱱᱚᱣᱟ ᱱᱚᱰᱮᱱᱟᱜ ᱠᱚᱭᱮᱱ ᱠᱟᱱᱟ᱾ ᱟᱨ ᱱᱚᱣᱟ ᱫᱚ ᱩᱱᱟᱹᱜ ᱨᱟᱣᱟᱞᱟ, ᱩᱱᱟᱹᱜ ᱨᱟᱣᱟᱞᱟ ᱱᱚᱣᱟ ᱠᱚᱭᱮᱱ ᱠᱤ ᱢᱚᱛᱞᱚᱵ ᱫᱟᱜ ᱨᱮᱦᱚᱸ ᱫᱷᱚᱨᱚ ᱯᱮ ᱟᱹᱛᱩᱜᱼᱟ, ᱟᱹᱛᱩᱜᱼᱟ᱾ ᱟᱨ ᱱᱚᱣᱟ ᱨᱮᱦᱚᱸ ᱜᱟᱨᱩᱰᱟ ᱨᱮᱭᱟᱜ ᱪᱤᱱᱦᱟᱹ ᱢᱮᱱᱟᱜᱼᱟ᱾ ᱟᱨ ᱜᱟᱨᱩᱰᱟ ᱫᱚ ᱱᱚᱰᱮ ᱜᱟᱨᱩᱰᱟ ᱮᱭᱟᱨᱞᱟᱭᱤᱱ ᱢᱮᱱᱟᱜᱼᱟ᱾ ᱜᱟᱨᱩᱰᱟ ᱫᱚ ᱱᱚᱰᱮ ᱫᱚ ᱵᱚᱸᱜᱟᱭᱟ ᱠᱚ, ᱜᱟᱨᱩᱰᱟ ᱡᱟᱦᱟᱸ ᱱᱮᱥᱱᱟᱞ ᱵᱟᱨᱰ ᱦᱚᱸ ᱱᱚᱰᱮ ᱢᱮᱱᱟᱭᱟ᱾ ᱟᱨ ᱱᱚᱰᱮ ᱫᱷᱚᱨᱚ ᱯᱮ ᱢᱮᱱᱟ ᱥᱮ, ᱱᱚᱰᱮ ᱫᱚ ᱢᱚᱛᱞᱚᱵ 14 ᱥᱮᱧᱪᱩᱨᱤ ᱫᱷᱟᱹᱵᱤᱡ ᱦᱤᱱᱫᱩ ᱫᱷᱚᱨᱚᱢ ᱥᱮᱱᱚᱜ ᱠᱟᱱ ᱛᱟᱦᱮᱱᱟ ᱟᱨ ᱵᱩᱫᱽᱫᱷᱤᱥᱴ ᱫᱷᱚᱨᱚᱢ᱾ ᱛᱚ ᱪᱮᱫᱟᱜ ᱥᱮ ᱦᱤᱱᱫᱩ ᱦᱚᱲ ᱟᱹᱰᱤᱜᱟᱱ ᱱᱚᱰᱮ ᱢᱟᱲᱟᱝ ᱠᱚ ᱦᱤᱡᱩᱜ ᱛᱟᱦᱮᱱ ᱵᱮᱯᱟᱨ ᱵᱟᱠᱷᱨᱟ, ᱟᱨ ᱚᱱᱟ ᱩᱱ ᱡᱚᱠᱷᱟᱜ ᱜᱮ ᱠᱤᱪᱷᱩᱜᱟᱱ ᱵᱟᱢᱲᱮ ᱦᱚᱲ ᱦᱚᱸᱠᱚ ᱦᱤᱡᱩᱜ ᱛᱟᱦᱮᱱ᱾ ᱩᱱ ᱡᱚᱠᱷᱟᱜ ᱜᱮ ᱱᱚᱰᱮ ᱡᱟᱦᱟᱸ ᱠᱤᱪᱷᱩᱜᱟᱱ ᱨᱩᱞᱟᱨ ᱠᱚ ᱛᱟᱦᱮᱸ ᱞᱮᱱᱟ, ᱨᱟᱡᱟ ᱠᱚ ᱛᱟᱦᱮᱸ ᱞᱮᱱᱟ, ᱩᱱᱠᱩ ᱦᱤᱱᱫᱩ ᱫᱷᱚᱨᱚᱢ ᱠᱚ ᱮᱠᱥᱮᱯᱴ ᱞᱮᱜᱼᱟ᱾ ᱛᱟᱨᱯᱚᱨᱮ ᱠᱷᱚᱱ ᱦᱤᱱᱫᱩ ᱫᱷᱚᱨᱚᱢ ᱛᱟᱦᱮᱸ ᱞᱮᱱᱟ ᱟᱨ ᱦᱤᱱᱫᱩ ᱟᱨ ᱵᱩᱫᱽᱫᱷᱤᱥᱴ ᱫᱷᱚᱨᱚᱢ ᱦᱚᱸ ᱛᱟᱦᱮᱸ ᱞᱮᱱᱟ᱾ ᱛᱚ ᱵᱟᱹᱭ ᱵᱟᱹᱭ ᱛᱮ ᱡᱚᱠᱷᱚᱱ ᱤᱱᱰᱤᱭᱟ ᱪᱮᱛᱟᱱ ᱨᱮ ᱟᱴᱟᱠ ᱥᱴᱟᱨᱴ ᱮᱱᱟ ᱵᱟᱦᱨᱮ ᱫᱤᱥᱚᱢ ᱠᱷᱚᱱ, ᱩᱱ ᱡᱚᱠᱷᱟᱜ ᱠᱷᱚᱱ ᱦᱤᱡᱩᱜ ᱵᱮᱯᱟᱨ, ᱦᱤᱡᱩᱜ ᱦᱚᱲ ᱢᱟᱠᱚ ᱵᱚᱱᱫᱚ ᱠᱮᱜᱼᱟ᱾ ᱛᱟᱨᱯᱚᱨᱮ ᱱᱚᱰᱮ ᱦᱚᱸ ᱵᱷᱮᱜᱟᱨ ᱦᱚᱲ ᱵᱮᱯᱟᱨ ᱠᱚ ᱦᱮᱡ ᱮᱱᱟ, ᱡᱟᱦᱟᱸ ᱞᱮᱠᱟ ᱠᱤ ᱵᱨᱤᱴᱤᱥ ᱦᱚᱲ ᱠᱚ ᱦᱮᱡ ᱮᱱᱟ, ᱢᱩᱥᱞᱤᱢ ᱦᱚᱲ ᱠᱚ ᱦᱮᱡ ᱮᱱᱟ᱾ ᱛᱚ ᱢᱩᱥᱞᱤᱢ ᱵᱟᱹᱭ ᱵᱟᱹᱭ ᱛᱮ ᱱᱚᱰᱮ ᱯᱚᱯᱩᱞᱟᱨ ᱮᱱᱟ, ᱢᱩᱥᱞᱤᱢ ᱡᱟᱦᱟᱸ ᱤᱥᱞᱟᱢ ᱫᱷᱚᱨᱚᱢ ᱢᱮᱱᱟᱜᱼᱟ᱾ ᱛᱚ ᱚᱱᱠᱟ ᱚᱱᱠᱟᱛᱮ ᱡᱚᱛᱚ ᱠᱷᱚᱱ ᱫᱷᱚᱨᱚ ᱟᱯᱮ ᱯᱮ ᱵᱟᱲᱟᱭᱟ ᱪᱮ ᱵᱟᱝᱟ, ᱤᱱᱰᱳᱱᱮᱥᱤᱭᱟ ᱨᱮᱫᱚ ᱡᱚᱛᱚ ᱠᱷᱚᱱ ᱞᱟᱨᱡᱮᱥᱴ ᱢᱩᱥᱞᱤᱢ ᱯᱚᱯᱩᱞᱮᱥᱚᱱ ᱠᱟᱱᱴᱨᱤ ᱠᱟᱱᱟ᱾ ᱡᱟᱦᱟᱸ ᱞᱮᱠᱟ ᱟᱯᱮ ᱯᱮ ᱵᱟᱲᱟᱭᱟ ᱠᱤ ᱯᱟᱠᱤᱥᱛᱟᱱ ᱯᱮ ᱟᱸᱡᱚᱢ ᱟᱠᱟᱫᱼᱟ, ᱵᱟᱝᱞᱟᱫᱮᱥ ᱯᱮ ᱟᱸᱡᱚᱢ ᱟᱠᱟᱫᱼᱟ, ᱟᱨ ᱟᱯᱷᱜᱟᱱᱤᱥᱛᱟᱱ ᱢᱮᱱᱟᱜᱼᱟ, ᱜᱚᱴᱟ ᱯᱟᱲᱟ ᱜᱮ ᱢᱩᱥᱞᱤᱢ ᱦᱚᱲ ᱢᱮᱱᱟᱜ ᱠᱚᱣᱟ᱾ ᱵᱟᱴ ᱱᱚᱰᱮ ᱫᱚ ᱡᱚᱛᱚ ᱠᱷᱚᱱ ᱡᱟᱹᱥᱛᱤ ᱢᱩᱥᱞᱤᱢ ᱦᱚᱲ ᱢᱮᱱᱟᱜ ᱠᱚᱣᱟ ᱤᱱᱰᱳᱱᱮᱥᱤᱭᱟ ᱨᱮ᱾ ᱫᱷᱚᱨᱚ ᱡᱟᱦᱟᱸᱭ ᱠᱚ ᱠᱩᱞᱤ ᱯᱮᱭᱟ ᱢᱳᱥᱴ ᱯᱚᱯᱩᱞᱮᱴᱮᱰ ᱢᱩᱥᱞᱤᱢ ᱠᱟᱱᱴᱨᱤ ᱫᱚ ᱚᱠᱟ ᱠᱟᱱᱟ, ᱚᱱᱟ ᱫᱚ ᱦᱩᱭᱩᱜ ᱠᱟᱱᱟ ᱤᱱᱰᱳᱱᱮᱥᱤᱭᱟ᱾ ᱟᱨ ᱱᱚᱰᱮ ᱱᱤᱛᱚᱝ ᱦᱚᱸᱯᱮ ᱧᱮᱞᱟ, ᱱᱚᱰᱮ 20,000 ᱴᱟᱠᱟ ᱨᱮᱭᱟᱜ ᱱᱳᱴ ᱨᱮ ᱜᱚᱬᱮᱥ ᱵᱚᱸᱜᱟ ᱦᱟᱜ ᱯᱷᱳᱴᱳ ᱠᱚ ᱞᱟᱜᱟᱣ ᱠᱟᱜᱼᱟ, ᱪᱮᱫᱟᱜ ᱥᱮ ᱱᱚᱰᱮ ᱦᱤᱱᱫᱩ ᱫᱷᱚᱨᱚᱢ ᱦᱚᱸ ᱟᱹᱰᱤ ᱜᱟᱱ ᱠᱚ ᱯᱷᱚᱞᱳᱭᱟ᱾ ᱟᱨ ᱱᱚᱰᱮ ᱡᱟᱦᱟᱸ ᱵᱟᱞᱤ ᱟᱭᱞᱮᱱᱰ ᱢᱮᱱᱟᱭᱟ, ᱵᱟᱞᱤ ᱨᱮᱦᱚᱸ ᱱᱚᱰᱮ ᱢᱤᱫᱴᱟᱝ ᱯᱷᱮᱥᱴᱤᱵᱷᱮᱞ ᱦᱩᱭᱩᱜᱼᱟ, ᱥᱮᱨᱢᱟ ᱨᱮ ᱢᱤᱫ ᱫᱷᱟᱣ ᱱᱤᱭᱩ ᱤᱭᱟᱨ ᱞᱮᱠᱟ ᱠᱚ ᱯᱟᱞᱚᱱᱟ, ᱡᱟᱦᱟᱸ ᱨᱮᱫᱚ ᱮᱠᱪᱩᱭᱮᱞ ᱨᱮ ᱢᱤᱫ ᱫᱤᱱ ᱦᱤᱞᱳᱜ ᱯᱩᱨᱟᱹ ᱥᱤᱴᱤ, ᱵᱟᱞᱤ ᱡᱟᱦᱟᱸ ᱥᱤᱴᱤ ᱢᱮᱱᱟᱜᱼᱟ, ᱯᱩᱨᱟᱹ ᱵᱚᱱᱫᱚ ᱛᱟᱦᱮᱱᱟ᱾ ᱟᱨ ᱚᱸᱰᱮ ᱫᱚ ᱮᱨᱳᱯᱞᱮᱱ ᱦᱚᱸ ᱵᱟᱭ ᱚᱴᱟᱝᱚᱜᱼᱟ, ᱜᱟᱹᱰᱤ ᱦᱚᱸ ᱵᱟᱭ ᱥᱮᱱᱚᱜᱼᱟ, ᱦᱚᱲ ᱨᱚᱲ ᱦᱚᱸ ᱵᱟᱠᱚ ᱨᱚᱲᱟ, ᱥᱟᱭᱞᱮᱱᱥ ᱠᱚ ᱢᱮᱱᱴᱮᱱᱟ᱾ ᱟᱨ ᱱᱚᱰᱮ ᱚᱠᱚᱭ ᱦᱚᱸ ᱚᱱᱠᱟ ᱢᱟᱱᱮ ᱵᱟᱦᱨᱮ ᱦᱚᱸ ᱵᱟᱠᱚ ᱚᱰᱚᱠᱚᱜᱼᱟ, ᱯᱩᱨᱟᱹ ᱞᱚᱠᱰᱟᱣᱩᱱ ᱞᱮᱠᱟ᱾ ᱪᱮᱫᱟᱜ ᱥᱮ ᱩᱱᱠᱩ ᱠᱚ ᱢᱟᱱᱟᱣᱟ ᱠᱤ ᱟᱞᱮ ᱡᱟᱦᱟᱸ ᱪᱟᱞᱟᱣᱮᱱ ᱥᱮᱨᱢᱟ ᱡᱟᱦᱟᱸ ᱵᱷᱩᱞ ᱞᱮ ᱠᱚᱨᱟᱣ ᱟᱠᱟᱫ, ᱛᱮᱦᱮᱧ ᱚᱱᱟ ᱨᱮᱭᱟᱜ ᱯᱨᱟᱭᱥᱪᱤᱛ ᱞᱮ ᱧᱟᱢᱟ, ᱟᱨ ᱛᱮᱦᱮᱧ ᱫᱚ ᱥᱟᱭᱞᱮᱱᱴ ᱞᱮ ᱛᱟᱦᱮᱱᱟ, ᱮᱱᱠᱷᱟᱱ ᱚᱱᱟ ᱵᱷᱩᱞ ᱡᱚᱛᱚ ᱴᱷᱤᱠ, ᱢᱟᱱᱮ ᱵᱷᱩᱞ ᱴᱷᱤᱠ ᱢᱟ ᱵᱟᱭ ᱴᱷᱤᱠᱚᱜᱼᱟ, ᱢᱮᱱᱠᱷᱟᱱ ᱟᱠᱚᱣᱟᱜ ᱢᱤᱫᱴᱟᱝ ᱯᱟᱹᱛᱭᱟᱹᱣ ᱢᱮᱱᱟᱜᱼᱟ ᱠᱤ ᱚᱱᱟ ᱵᱷᱩᱞ ᱡᱚᱛᱚ ᱥᱩᱫᱷᱨᱟᱹᱜᱼᱟ ᱟᱨ ᱢᱤᱫᱴᱟᱝ ᱱᱟᱣᱟ ᱫᱤᱱ ᱞᱮ ᱮᱦᱚᱵᱟ ᱜᱟᱯᱟ ᱠᱷᱚᱱ᱾ ᱢᱟᱨᱮ ᱥᱮᱨᱢᱟ ᱯᱟᱨᱚᱢᱮᱱᱟ, ᱱᱟᱣᱟ ᱥᱮᱨᱢᱟ ᱠᱷᱚᱱ ᱟᱞᱮ ᱱᱟᱣᱟ ᱡᱤᱱᱤᱥ ᱞᱮ ᱮᱠᱥᱯᱤᱨᱤᱭᱮᱱᱥᱟ, ᱱᱟᱣᱟ ᱡᱤᱱᱤᱥ ᱞᱮ ᱧᱮᱞᱟ ᱚᱱᱠᱟ᱾ ᱟᱨ ᱱᱚᱰᱮ ᱛᱤᱱᱟᱹᱜ ᱤᱧ ᱞᱟᱹᱭ ᱠᱮᱜᱼᱟ, 17 ᱢᱤᱞᱤᱭᱚᱱ ᱠᱷᱚᱱ ᱦᱚᱸ ᱡᱟᱹᱥᱛᱤ ᱯᱚᱯᱩᱞᱮᱥᱚᱱ ᱢᱮᱱᱟᱜ ᱠᱚᱣᱟ᱾ ᱚᱱᱟ ᱵᱷᱤᱛᱤᱨ ᱨᱮ 88% ᱢᱩᱥᱞᱤᱢ ᱢᱮᱱᱟᱜ ᱠᱚᱣᱟ, ᱦᱤᱱᱫᱩ ᱦᱚᱸ ᱢᱮᱱᱟᱜ ᱠᱚᱣᱟ᱾ ᱟᱨ ᱱᱚᱰᱮ ᱱᱤᱛᱚᱝ ᱦᱚᱸ ᱦᱤᱱᱫᱩ ᱢᱚᱱᱫᱤᱨ ᱦᱚᱸ ᱢᱮᱱᱟᱜᱼᱟ, ᱢᱮᱱᱠᱷᱟᱱ ᱱᱚᱰᱮ ᱢᱩᱥᱞᱤᱢ ᱠᱟᱱᱴᱨᱤ ᱦᱩᱭ ᱯᱚᱨᱮ ᱦᱚᱸ, ᱩᱱᱟᱹᱜ ᱰᱷᱮᱨ ᱢᱩᱥᱞᱤᱢ ᱛᱟᱦᱮᱸ ᱯᱚᱨᱮ ᱦᱚᱸ ᱦᱤᱱᱫᱩ ᱴᱮᱢᱯᱮᱞ ᱭᱟ ᱵᱷᱮᱜᱟᱨ ᱡᱟᱦᱟᱸ ᱵᱩᱫᱽᱫᱷᱤᱥᱴ ᱴᱮᱢᱯᱮᱞ ᱢᱮᱱᱟᱜᱼᱟ, ᱵᱟᱠᱚ ᱨᱟᱹᱯᱩᱫ ᱟᱠᱟᱫᱼᱟ᱾ ᱪᱮᱫᱟᱜ ᱥᱮ ᱱᱚᱰᱮ ᱫᱚ ᱡᱚᱛᱚ ᱦᱚᱲ ᱟᱠᱚᱣᱟᱜ ᱤᱪᱪᱷᱟᱹ ᱛᱮᱜᱮ ᱡᱟᱦᱟᱸ ᱢᱩᱥᱞᱤᱢ ᱫᱷᱚᱨᱚᱢ ᱠᱚ ᱦᱟᱛᱟᱣ ᱞᱮᱫᱼᱟ᱾ ᱛᱟᱨᱯᱚᱨᱮ ᱱᱤᱛᱚᱝ ᱡᱟᱦᱟᱸ ᱱᱚᱰᱮ ᱢᱤᱫᱴᱟᱝ ᱯᱨᱤᱱᱥᱮᱥ ᱢᱮᱱᱟᱭᱟ, ᱡᱟᱦᱟᱸᱭ ᱫᱚ ᱨᱟᱹᱱᱤ ᱠᱟᱱᱟᱭ, ᱩᱱᱤ ᱱᱤᱛᱚᱝ ᱨᱤᱥᱮᱱᱴ ᱜᱮ ᱢᱤᱫᱴᱟᱝ ᱢᱩᱥᱞᱤᱢ ᱫᱷᱚᱨᱚᱢ ᱠᱷᱚᱱ ᱦᱤᱱᱫᱩ ᱫᱷᱚᱨᱚᱢᱮ ᱟᱯᱱᱟᱨ ᱟᱠᱟᱫᱼᱟ᱾ ᱛᱚ ᱱᱚᱰᱮ ᱫᱚ ᱡᱟᱦᱟᱸᱭ ᱜᱮ ᱡᱟᱦᱟᱸᱭ ᱫᱷᱚᱨᱚᱢᱮ ᱟᱯᱱᱟᱨ ᱫᱟᱲᱮᱭᱟᱜᱼᱟ, ᱚᱱᱟ ᱨᱮᱫᱚ ᱪᱮᱫ ᱦᱚᱸ ᱯᱨᱚᱵᱞᱮᱢ ᱵᱟᱹᱱᱩᱜ ᱟᱹᱱᱤᱡ᱾ ᱟᱨ ᱱᱚᱰᱮ ᱳᱰᱤᱥᱟ ᱠᱷᱚᱱ ᱚᱠᱚᱭ ᱠᱚ ᱢᱮᱱᱟᱜ ᱠᱚᱣᱟ, ᱩᱱᱠᱩ ᱠᱚᱧ ᱞᱟᱹᱭ ᱟᱯᱮᱭᱟ᱾ ᱡᱟᱦᱟᱸ ᱵᱤᱡᱩ ᱯᱚᱴᱱᱟᱭᱮᱠ ᱯᱮ ᱵᱟᱲᱟᱭ ᱜᱮᱭᱟ, ᱱᱚᱵᱤᱱ ᱯᱚᱴᱱᱟᱭᱮᱠ, ᱡᱟᱦᱟᱸ ᱱᱤᱛᱚᱝ ᱨᱤᱥᱮᱱᱴ CM, ᱟᱡ ᱵᱟᱵᱟᱭ ᱛᱟᱦᱮᱸ ᱞᱮᱱᱟ, ᱩᱱᱤ ᱦᱚᱸ ᱯᱟᱭᱞᱚᱴ ᱮ ᱛᱟᱦᱮᱸ ᱞᱮᱱᱟ᱾ ᱩᱱᱤ ᱮᱠᱪᱩᱭᱮᱞᱤ ᱡᱚᱠᱷᱚᱱ ᱱᱚᱰᱮ ᱯᱷᱟᱥᱴ ᱯᱨᱮᱥᱤᱰᱮᱱᱴ ᱡᱟᱦᱟᱸᱭ ᱛᱟᱦᱮᱸ ᱞᱮᱱᱟ, ᱥᱚᱨᱤ, ᱨᱟᱥᱴᱨᱚᱯᱚᱛᱤ, ᱦᱳᱭ, ᱨᱟᱥᱴᱨᱚᱯᱚᱛᱤ ᱡᱟᱦᱟᱸᱭ ᱛᱟᱦᱮᱸ ᱞᱮᱱᱟ, ᱩᱱᱤ ᱮᱠᱪᱩᱭᱮᱞᱤ ᱤᱱᱰᱳᱱᱮᱥᱤᱭᱟ ᱨᱮ ᱯᱷᱟᱥᱴ ᱩᱱᱤ ᱤᱝᱨᱟᱡᱽ ᱠᱚ ᱤᱫᱤ ᱞᱮᱫᱮᱭᱟ, ᱟᱡᱟᱜ ᱜᱷᱮᱨᱟᱣ ᱨᱮᱠᱚ ᱫᱚᱦᱚ ᱞᱮᱫᱮᱭᱟ᱾ ᱩᱱ ᱡᱚᱠᱷᱚᱱ ᱟᱡ ᱦᱮᱡ ᱠᱟᱛᱮ ᱱᱚᱰᱮ ᱠᱷᱚᱱᱮ ᱵᱟᱧᱪᱟᱣ ᱞᱮᱫᱮᱭᱟ, ᱚᱱᱟ ᱠᱷᱟᱹᱛᱤᱨ ᱱᱚᱰᱮ ᱵᱷᱩᱢᱤᱯᱩᱛᱨᱚ ᱟᱣᱟᱨᱰ ᱦᱚᱸᱠᱚ ᱮᱢᱟᱫᱮ ᱛᱟᱦᱮᱸᱫ᱾ ᱟᱨ ᱤᱱᱰᱳᱱᱮᱥᱤᱭᱟ ᱨᱮ ᱡᱟᱦᱟᱸ ᱵᱤᱡᱩ ᱯᱚᱴᱱᱟᱭᱮᱠ ᱢᱮᱱᱟᱜ ᱠᱤᱱᱟ, ᱩᱱᱠᱤᱱ ᱵᱟᱠᱷᱨᱟ ᱟᱹᱰᱤᱜᱟᱱ ᱨᱮᱥᱯᱮᱠᱴ ᱢᱮᱱᱟᱜᱼᱟ ᱱᱚᱰᱮᱱ ᱠᱚ ᱦᱚᱲᱟᱜ, ᱟᱨ ᱟᱹᱰᱤᱜᱟᱱ ᱠᱚ ᱢᱟᱱᱟᱣ ᱠᱚᱣᱟ᱾ ᱟᱨ ᱯᱩᱨᱟᱹ ᱤᱱᱰᱤᱭᱟ ᱨᱮᱦᱚᱸ᱾ ᱟᱨ ᱱᱚᱰᱮ ᱫᱚ ᱟᱹᱰᱤᱜᱟᱱ ᱡᱤᱱᱤᱥ ᱢᱩᱥᱞᱤᱢ ᱠᱟᱱᱴᱨᱤ ᱦᱩᱭ ᱯᱚᱨᱮ ᱦᱚᱸ, ᱡᱟᱦᱟᱸ ᱞᱮᱠᱟ ᱜᱟᱨᱩᱰᱟ ᱟᱠᱚ ᱚᱲᱟᱜ ᱨᱮ ᱦᱩᱭᱮᱱ, ᱵᱟᱦᱨᱮ ᱨᱮ ᱦᱩᱭᱮᱱ, ᱟᱠᱚᱣᱟᱜ ᱱᱮᱥᱱᱟᱞ ᱮᱢᱵᱮᱥᱤ ᱦᱩᱭᱮᱱ, ᱚᱱᱟ ᱥᱟᱢᱟᱝ ᱨᱮ ᱜᱟᱨᱩᱰᱟ ᱡᱟᱦᱟᱸ ᱵᱚᱸᱜᱟ ᱢᱮᱱᱟᱭᱟ, ᱩᱱᱤᱭᱟᱜ ᱯᱷᱳᱴᱳ ᱫᱚᱠᱚ ᱞᱟᱜᱟᱣ ᱠᱟᱜ ᱜᱮᱭᱟ, ᱪᱮᱫᱟᱜ ᱥᱮ ᱚᱱᱟ ᱫᱚ ᱠᱟᱞᱪᱟᱨ ᱠᱟᱱᱟ ᱟᱠᱚᱣᱟᱜ᱾ ᱛᱚ ᱚᱱᱠᱟ ᱢᱮᱱᱟᱜᱼᱟ ᱟᱹᱰᱤᱜᱟᱱ ᱡᱤᱱᱤᱥ ᱱᱚᱰᱮ ᱵᱟᱵᱚᱫ ᱛᱮ᱾ ᱟᱨ ᱠᱤᱪᱷᱤ ᱡᱟᱦᱟᱸ ᱞᱮᱠᱟ ᱞᱮᱝᱜᱩᱭᱮᱡᱽ ᱠᱟᱛᱷᱟ ᱵᱟᱹᱧ ᱞᱟᱹᱭ ᱟᱠᱟᱫ ᱯᱮᱭᱟ, ᱞᱮᱝᱜᱩᱭᱮᱡᱽ ᱫᱚ ᱱᱚᱰᱮ ᱫᱚ ᱚᱯᱷᱤᱥᱤᱭᱟᱞ ᱞᱮᱝᱜᱩᱭᱮᱡᱽ ᱢᱮᱱᱟᱜᱼᱟ, ᱡᱟᱦᱟᱸ ᱞᱮᱠᱟ ᱤᱱᱰᱳᱱᱮᱥᱤᱭᱟᱱ᱾ ᱟᱨ ᱤᱱᱰᱳᱱᱮᱥᱤᱭᱟ ᱨᱮᱭᱟᱜ ᱯᱩᱭᱥᱟᱹ ᱧᱩᱛᱩᱢ ᱦᱚᱸ ᱤᱱᱰᱳᱱᱮᱥᱤᱭᱟᱱ ᱨᱩᱯᱤᱭᱟ ᱪᱮ ᱨᱩᱯᱤᱭᱟᱱ ᱠᱚ ᱢᱮᱛᱟᱜᱟᱜᱼᱟ᱾ ᱛᱚ ᱚᱱᱠᱟ ᱢᱮᱱᱟᱜᱼᱟ᱾ ᱛᱚ ᱱᱚᱣᱟ ᱛᱟᱦᱮᱸ ᱞᱮᱱᱟ ᱠᱤᱪᱷᱤ ᱜᱟᱱ ᱰᱤᱴᱮᱞᱥ ᱤᱱᱰᱳᱱᱮᱥᱤᱭᱟ ᱵᱟᱨᱮᱛᱮ᱾ ᱛᱚ ᱟᱯᱮ ᱫᱷᱚᱨᱚ ᱯᱮ ᱠᱩᱥᱤᱭᱟᱜ ᱠᱟᱱᱟ ᱱᱚᱣᱟ ᱵᱷᱤᱰᱤᱭᱳ, ᱞᱟᱭᱤᱠ ᱯᱮ, ᱥᱮ ᱪᱮᱱᱮᱞ ᱥᱟᱵᱥᱠᱨᱟᱭᱤᱵ ᱯᱮ᱾ ᱜᱟᱯᱟ ᱠᱷᱚᱱ ᱦᱟᱸᱜ, ᱛᱮᱦᱮᱧ ᱟᱹᱭᱩᱵ ᱜᱮ ᱦᱟᱸᱜ ᱢᱤᱫᱴᱟᱝ ᱯᱷᱞᱟᱭᱤᱴ ᱢᱮᱱᱟᱜ ᱛᱤᱧᱟ, ᱪᱮᱫᱟᱜ ᱥᱮ ᱱᱚᱰᱮ ᱢᱟ ᱤᱱᱰᱳᱱᱮᱥᱤᱭᱟ ᱯᱮ ᱵᱟᱲᱟᱭ ᱜᱮᱭᱟ, ᱱᱚᱰᱮ ᱠᱟᱹᱴᱤᱡ ᱦᱟᱸᱰᱮ ᱠᱟᱹᱴᱤᱡ ᱦᱟᱸᱰᱮ ᱠᱟᱹᱴᱤᱡ ᱫᱟᱜ ᱛᱟᱞᱟᱨᱮ ᱪᱟᱯᱮ ᱟᱠᱟᱱᱟ ᱤᱱᱰᱳᱱᱮᱥᱤᱭᱟ ᱫᱚ᱾ ᱟᱹᱰᱤᱜᱟᱱ ᱟᱭᱞᱮᱱᱰ ᱢᱮᱱᱟᱜᱼᱟ, ᱛᱚ ᱦᱚᱨ ᱛᱮᱫᱚ ᱚᱠᱟ ᱡᱚᱛᱚ ᱦᱚᱨ ᱫᱚ ᱵᱟᱹᱧ ᱥᱮᱱ ᱫᱟᱲᱮᱭᱟᱜᱼᱟ, ᱚᱱᱟ ᱠᱷᱟᱹᱛᱤᱨ ᱯᱷᱞᱟᱭᱤᱴ ᱛᱮ ᱟᱨ ᱢᱤᱫᱴᱟᱝ ᱴᱚᱨᱳᱡᱟ ᱟᱨ ᱯᱚᱯᱩᱭᱱᱤ ᱟᱭᱞᱮᱱᱰ, ᱟᱯᱮ ᱡᱚᱛᱚ ᱦᱚᱲ ᱯᱮ ᱯᱚᱯᱩᱭᱱᱤ ᱟᱭᱞᱮᱱᱰ ᱥᱮᱱᱚᱜ ᱯᱮ ᱢᱤᱛᱟᱹᱧ ᱠᱟᱱ ᱛᱟᱦᱮᱸᱫ᱾ ᱛᱚ ᱚᱱᱟ ᱠᱚ ᱡᱟᱭᱜᱟ ᱱᱤᱛᱚᱝ ᱤᱧ ᱦᱤᱡᱩᱜ ᱠᱟᱱᱟ ᱵᱟᱹᱭ ᱵᱟᱹᱭ ᱛᱮ, ᱪᱮᱫᱟᱜ ᱥᱮ ᱚᱱᱟ ᱠᱚ ᱡᱟᱭᱜᱟ ᱥᱮᱴᱮᱨᱚᱜ ᱟᱹᱰᱤ ᱢᱩᱥᱠᱤᱞ ᱜᱮᱭᱟ᱾ ᱛᱚ ᱚᱸᱰᱮᱱ ᱠᱚ ᱴᱨᱟᱭᱵᱮᱞ ᱵᱚᱱ ᱧᱮᱞ ᱠᱚᱣᱟ, ᱢᱟᱱᱮ ᱡᱟᱦᱟᱸ ᱛᱤᱱᱟᱹᱜ ᱴᱨᱟᱭᱵᱮᱞ ᱦᱚᱲ ᱢᱮᱱᱟᱜ ᱠᱚᱣᱟ ᱱᱚᱰᱮ, ᱛᱚ ᱫᱟᱱᱤ ᱴᱨᱟᱭᱤᱵᱽ ᱠᱚ, ᱩᱱᱠᱩ ᱴᱷᱮᱱ ᱥᱮᱴᱮᱨᱚᱜ ᱫᱚ ᱵᱟᱰᱟᱭ ᱜᱮᱭᱟ ᱯᱮ, ᱤᱧ ᱫᱚ ᱛᱤᱥ ᱦᱚᱸ ᱵᱟᱹᱧ ᱩᱭᱦᱟᱹᱨ ᱞᱮᱜᱼᱟ ᱡᱮ ᱱᱚᱣᱟ ᱠᱚ ᱡᱤᱱᱤᱥ ᱤᱧ ᱠᱚᱨᱟᱣᱟ, ᱫᱟᱱᱤ ᱴᱨᱟᱭᱤᱵᱽ ᱤᱧ ᱧᱮᱞ ᱠᱚᱣᱟ᱾ ᱱᱤᱛᱚᱜ ᱫᱷᱟᱹᱵᱤᱡ ᱟᱹᱣᱨᱤᱧ ᱧᱮᱞ ᱠᱚᱣᱟ ᱱᱟᱦᱟᱜ, ᱵᱟᱴ ᱟᱯᱮ ᱠᱚᱣᱟᱜ ᱜᱚᱲᱚ ᱥᱚᱯᱚᱦᱚᱫ ᱟᱨ ᱥᱟᱯᱳᱨᱴ ᱠᱷᱟᱹᱛᱤᱨ ᱛᱮ ᱤᱧ ᱱᱚᱣᱟ ᱠᱚ ᱡᱤᱱᱤᱥ ᱥᱟᱦᱟᱥ ᱫᱟᱲᱮᱭᱟᱜ ᱠᱟᱹᱱᱟᱹᱧ ᱡᱮ ᱵᱟᱝᱟ, ᱤᱧ ᱥᱮᱱᱚᱜ ᱢᱟ ᱟᱨ ᱤᱧ ᱨᱮᱱ ᱚᱰᱤᱭᱮᱱᱥ ᱤᱧ ᱫᱮᱠᱷᱟᱣ ᱫᱟᱲᱮᱭᱟᱠᱚ ᱢᱟ ᱠᱤ ᱟᱴᱞᱤᱥᱴ ᱱᱚᱝᱠᱟ ᱱᱚᱝᱠᱟᱱ ᱴᱨᱟᱭᱵᱮᱞ ᱦᱚᱲ ᱱᱚᱰᱮ ᱢᱮᱱᱟᱜ ᱠᱚᱣᱟ᱾ ᱛᱚ ᱟᱯᱮᱭᱟᱜ ᱛᱷᱩᱢ ᱫᱟᱲᱮ ᱛᱟᱦᱮᱱ ᱢᱟ ᱟᱨ ᱯᱩᱨᱟᱹ ᱫᱤᱥᱚᱢ ᱦᱚᱲᱟᱜ ᱛᱷᱩᱢ ᱫᱟᱲᱮ ᱛᱟᱦᱮᱱ ᱢᱟ, ᱟᱨ ᱚᱸᱰᱮ ᱥᱮᱴᱮᱨᱚᱜ ᱢᱟᱹᱧ, ᱩᱱᱠᱩᱧ ᱧᱮᱞ ᱠᱚᱢᱟ ᱟᱨ ᱩᱱᱠᱩᱣᱟᱜ ᱠᱟᱞᱪᱟᱨ ᱤᱧ ᱧᱮᱞ ᱢᱟ᱾ ᱡᱟᱦᱟᱸ ᱞᱮᱠᱟ ᱟᱯᱮᱧ ᱞᱟᱹᱭᱟᱫ ᱯᱮᱭᱟ, ᱜᱟᱯᱟ ᱢᱮᱭᱟᱝ ᱱᱟᱦᱟᱜ ᱢᱤᱫᱴᱟᱝ ᱵᱷᱟᱸᱰᱟᱱ ᱨᱮᱭᱟᱜ ᱯᱷᱮᱥᱴᱤᱵᱮᱞ ᱢᱮᱱᱟᱜᱼᱟ ᱱᱚᱰᱮ, ᱵᱷᱟᱸᱰᱟᱱᱚᱜᱼᱟ ᱠᱚ ᱱᱟᱦᱟᱜ, ᱚᱱᱟ ᱟᱵᱚ ᱥᱟᱱᱛᱟᱲ ᱥᱟᱞᱟᱜ ᱛᱤᱱᱟᱹᱜ ᱨᱤᱞᱮᱴ ᱮᱜᱼᱟ ᱚᱱᱟ ᱡᱤᱱᱤᱥ ᱨᱮᱱᱟᱜ, ᱡᱟᱦᱟᱸ ᱞᱮᱠᱟ ᱜᱚᱡ ᱦᱚᱲ ᱱᱚᱰᱮ ᱫᱚ ᱦᱚᱲ ᱨᱮ ᱚᱲᱟᱜ ᱨᱮᱠᱚ ᱫᱚᱦᱚ ᱠᱚᱣᱟ, ᱚᱱᱟ ᱡᱤᱱᱤᱥ ᱠᱚ ᱟᱹᱰᱤ ᱥᱚᱠᱤᱝ ᱡᱤᱱᱤᱥ ᱢᱮᱱᱟᱜᱼᱟ, ᱡᱟᱦᱟᱸ ᱠᱚ ᱱᱟᱦᱟᱜ ᱟᱯᱮ ᱱᱟᱦᱟᱜ ᱦᱤᱡᱩᱜ ᱠᱟᱱ ᱵᱷᱤᱰᱤᱭᱳ ᱨᱤᱧ ᱫᱮᱠᱷᱟᱣ ᱟᱯᱮᱭᱟ᱾ ᱟᱨ ᱡᱟᱦᱟᱸᱭ ᱠᱚᱯᱮ ᱟᱹᱲᱤᱥᱚᱜ ᱠᱟᱱᱟ ᱥᱟᱱᱛᱟᱲ ᱵᱷᱤᱰᱤᱭᱳ ᱠᱚᱱᱴᱤᱱᱤᱭᱩ ᱵᱟᱭ ᱦᱤᱡᱩᱜ ᱠᱟᱱᱟ, ᱮᱠᱪᱩᱭᱮᱞᱤ ᱴᱨᱟᱵᱷᱮᱞᱤᱝ ᱠᱟᱛᱮ ᱰᱮᱞᱤ ᱵᱟᱨᱭᱟ ᱪᱮᱱᱮᱞ ᱨᱮ ᱟᱯᱞᱳᱰ ᱵᱷᱤᱰᱤᱭᱳ ᱟᱹᱰᱤ ᱢᱩᱥᱠᱤᱞᱚᱜ ᱠᱟᱹᱱᱟᱹᱧ᱾ ᱛᱚ ᱟᱨ ᱯᱩᱭᱥᱟᱹ ᱯᱚᱛᱨᱚ ᱦᱚᱸ ᱫᱚᱨᱠᱟᱨ ᱜᱮᱭᱟ᱾ ᱛᱚ ᱩᱲᱤᱭᱟ ᱪᱮᱱᱮᱞ ᱨᱮ ᱡᱟᱦᱟᱸ ᱜᱮ ᱮᱰᱤᱴ ᱮᱜ ᱟᱹᱧ ᱯᱚᱠᱟᱣ ᱠᱟᱜ ᱠᱟᱹᱱᱟᱹᱧ, ᱧᱮᱞᱮᱫᱼᱟ ᱠᱚ, ᱢᱮᱱᱠᱷᱟᱱ ᱥᱟᱱᱛᱟᱲ ᱚᱰᱤᱭᱮᱱᱥᱟᱜ ᱫᱚ ᱮᱠᱥᱯᱮᱠᱴᱮᱥᱚᱱ ᱟᱹᱰᱤ ᱵᱟᱹᱲᱛᱤ ᱜᱮ ᱢᱮᱱᱟᱜᱼᱟ᱾ ᱡᱟᱦᱟᱸ ᱞᱮᱠᱟ ᱢᱟᱲᱟᱝ ᱤᱧ ᱮᱰᱤᱴᱤᱝ ᱮᱫ ᱛᱟᱦᱮᱸᱫ, ᱵᱮᱥ ᱡᱟᱭᱜᱟᱧ ᱥᱮᱱᱚᱜ ᱛᱟᱦᱮᱸᱫ, ᱴᱨᱟᱭᱵᱮᱞ ᱵᱷᱤᱰᱤᱭᱳᱧ ᱵᱮᱱᱟᱣ ᱛᱟᱦᱮᱸᱫ᱾ ᱩᱲᱤᱭᱟ ᱨᱮᱫᱚ ᱪᱮᱫ, ᱡᱟᱦᱟᱱᱟᱜ ᱜᱤᱧ ᱨᱚᱲᱮᱫᱼᱟ, 10 ᱢᱤᱱᱤᱴ ᱨᱮᱭᱟᱜ ᱵᱷᱤᱰᱤᱭᱳᱧ ᱯᱚᱠᱟᱣᱮᱫᱼᱟ, ᱱᱤᱛᱚᱝ ᱫᱚ ᱥᱮᱱᱚᱜ ᱠᱟᱱᱟ, ᱵᱷᱤᱭᱩ ᱥᱮᱱ ᱤᱫᱤᱜ ᱠᱟᱱᱟ᱾ ᱢᱮᱱᱠᱷᱟᱱ ᱥᱟᱱᱛᱟᱲ ᱨᱮᱫᱚ ᱤᱧ ᱠᱟᱹᱴᱤᱡ ᱠᱳᱣᱟᱞᱤᱴᱤ ᱵᱷᱤᱰᱤᱭᱳ ᱟᱯᱞᱳᱰ ᱥᱟᱱᱟᱧ ᱠᱟᱱᱟ᱾ ᱛᱚ ᱜᱟᱯᱟ ᱢᱮᱭᱟᱝ ᱛᱟᱺᱜᱤ ᱯᱮ, ᱜᱟᱯᱟ ᱢᱮᱭᱟᱝ ᱠᱤᱱᱛᱩ ᱥᱟᱱᱛᱟᱲ ᱪᱮᱱᱮᱞ ᱫᱚ ᱵᱟᱭ ᱵᱚᱱᱫᱚᱜᱼᱟ᱾ ᱟᱨ ᱡᱟᱦᱟᱸᱭ ᱠᱚ ᱥᱮᱱ ᱠᱟᱛᱮ ᱠᱚ ᱢᱮᱱᱟ, "ᱞᱚᱵᱚ ᱵᱷᱟᱭᱟ ᱥᱟᱱᱛᱟᱲ ᱫᱚ ᱦᱤᱲᱤᱧ ᱠᱮᱫ", ᱵᱟᱝᱟ, ᱛᱤᱥ ᱨᱮᱦᱚᱸ ᱵᱟᱝᱟ᱾ ᱥᱟᱱᱛᱟᱲ ᱪᱮᱱᱮᱞ ᱫᱚ ᱠᱚᱱᱴᱤᱱᱤᱭᱩ ᱜᱮ ᱛᱟᱦᱮᱱᱟ, ᱵᱷᱟᱞᱮ ᱡᱟᱦᱟᱸ ᱜᱮ ᱦᱩᱭᱮᱱ, ᱡᱟᱦᱟᱸᱭ ᱠᱚ ᱨᱳᱥᱴᱤᱝ ᱠᱤᱫᱤᱧ, ᱡᱟᱦᱟᱸ ᱠᱤᱫᱤᱧ ᱜᱮᱠᱚ, ᱤᱧᱟᱹᱜ ᱫᱚ ᱤᱧᱟᱹᱜ ᱠᱟᱹᱢᱤ ᱡᱟᱦᱟᱸ ᱢᱮᱱᱟᱜᱼᱟ ᱚᱱᱟ ᱫᱚ ᱠᱚᱨᱟᱣ ᱤᱫᱤ ᱜᱤᱭᱟᱹᱧ᱾ ᱛᱚ ᱚᱱᱟᱜᱮ ᱱᱚᱣᱟ ᱵᱷᱤᱰᱤᱭᱳ ᱥᱮᱭᱟᱨ ᱯᱮ, ᱞᱟᱭᱤᱠ ᱯᱮ, ᱠᱚᱢᱮᱱᱴ ᱯᱮ ᱟᱨ ᱟᱯᱮ ᱵᱚᱭᱦᱟ ᱥᱟᱞᱟᱜ ᱥᱟᱶᱨᱮ ᱛᱟᱦᱮᱱ ᱯᱮ᱾ ᱡᱚᱦᱟᱨ ᱜᱮ ᱥᱟᱱᱟᱢ ᱠᱚ, ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾